ᱦᱮᱞᱳ ᱯᱷᱨᱮᱱᱰ, ᱤᱧ ᱚᱥᱳᱠ, ᱟᱯᱮ ᱥᱟᱹᱜᱩᱱ ᱫᱟᱨᱟᱢ ᱥᱟᱱᱛᱟᱲᱤ ᱠᱨᱤᱭᱮᱴᱤᱵᱷᱤᱴᱤ ᱤᱭᱩᱴᱩᱵᱽ ᱪᱮᱱᱮᱞ ᱛᱮ᱾ ᱛᱚ ᱯᱷᱨᱮᱱᱰ, ᱩᱱᱟᱹᱜ ᱫᱤᱱ ᱦᱩᱭᱱᱟ ᱤᱧ ᱵᱷᱤᱰᱤᱭᱳ ᱵᱟᱹᱧ ᱟᱯᱞᱳᱰ ᱫᱟᱲᱮᱭᱟᱜᱼᱟ, ᱛᱚ ᱚᱱᱟ ᱠᱷᱟᱹᱛᱤᱨ ᱤᱧ ᱤᱠᱟᱹᱧ ᱠᱷᱚᱡᱚᱜ ᱠᱟᱱᱟ᱾ ᱤᱧᱟᱹᱜ ᱚᱲᱟᱜ ᱨᱮᱱᱟᱜ ᱯᱟᱨᱥᱚᱱᱟᱞ ᱚᱱᱠᱟ ᱠᱟᱹᱢᱤ ᱛᱟᱦᱮᱸ ᱠᱟᱱᱟ, ᱚᱱᱟ ᱤᱠᱟᱹᱛᱮ ᱤᱧ ᱵᱷᱤᱰᱤᱭᱳ ᱠᱚ ᱵᱟᱹᱧ ᱵᱮᱱᱟᱣ ᱫᱟᱲᱮᱭᱟᱜᱼᱟ᱾ ᱟᱨ ᱤᱱᱟᱹ ᱵᱷᱤᱛᱨᱤ ᱨᱮᱦᱚᱸ ᱤᱧ ᱟᱹᱰᱤᱜᱟᱱ ᱠᱟᱹᱢᱤᱧ ᱠᱟᱹᱢᱤ ᱠᱟᱜᱼᱟ, ᱡᱟᱦᱟᱸ ᱠᱤ ᱵᱞᱚᱜ, ᱟᱯᱮ ᱵᱞᱚᱜ ᱪᱮᱫ ᱞᱮᱠᱟᱛᱮ ᱯᱮ ᱵᱮᱱᱟᱣᱟ ᱚᱱᱟ ᱠᱚ ᱱᱟᱦᱟᱜ ᱤᱧ ᱞᱟᱹᱭ ᱟᱯᱮᱭᱟ ᱛᱚ ᱦᱤᱡᱩᱜ ᱠᱟᱱ ᱵᱷᱤᱰᱤᱭᱳ ᱨᱮ᱾ ᱛᱚ ᱵᱞᱚᱜ ᱨᱮ ᱱᱤᱛᱚᱝ ᱟᱹᱰᱤᱜᱟᱱ ᱤᱧ ᱯᱟᱵᱽᱞᱤᱥ ᱟᱠᱟᱫ ᱟᱹᱧ, ᱛᱚ ᱮᱯ ᱠᱚ, ᱚᱱᱟ ᱮᱯ ᱠᱚ ᱟᱯᱮ ᱪᱮᱫ ᱞᱮᱠᱟ ᱨᱮᱯᱮ ᱧᱟᱢ ᱠᱮᱭᱟ, ᱪᱮᱫ ᱪᱮᱫ ᱮᱯ ᱠᱟᱱᱟ, ᱟᱨ ᱚᱱᱟ ᱥᱟᱭᱤᱴ ᱨᱮ ᱤᱧ ᱟᱹᱰᱤᱜᱟᱱ ᱜᱤᱧ ᱯᱟᱵᱽᱞᱤᱥ ᱟᱠᱟᱫᱼᱟ ᱮᱯ ᱠᱚ, ᱮᱸᱰᱮ ᱠᱷᱚᱱ ᱛᱮ ᱵᱩᱠ ᱠᱚ, ᱮᱸᱰᱮ ᱠᱷᱚᱱ ᱛᱮ ᱟᱵᱚ ᱥᱟᱱᱛᱟᱲᱤ ᱡᱟᱦᱟᱸ ᱡᱩ ᱰᱨᱮᱥ ᱠᱚ, ᱢᱟᱱᱮ ᱞᱩᱜᱽᱲᱤ ᱠᱚ, ᱚᱱᱟ ᱠᱚ ᱟᱹᱰᱤᱜᱟᱱ ᱡᱤᱱᱤᱥ ᱚᱱᱟᱨᱮ ᱯᱟᱵᱽᱞᱤᱥ ᱦᱩᱭ ᱟᱠᱟᱱᱟ᱾ ᱛᱚ ᱱᱤᱛᱚᱝ ᱡᱮ ᱥᱟᱨᱪ, ᱛᱚ ᱜᱩᱜᱚᱞ ᱥᱟᱨᱪ ᱠᱚᱱᱥᱳᱞ ᱨᱮ ᱱᱤᱛᱚᱝ ᱮᱢ ᱟᱠᱟᱫᱟᱹᱧ᱾ ᱤᱱᱟᱹ ᱛᱟᱭᱚᱢ ᱡᱮ ᱱᱚᱣᱟ ᱦᱤᱡᱩᱜᱼᱟ 48 ᱜᱷᱚᱱᱴᱟ ᱯᱚᱨᱮ᱾ ᱛᱚ 2 ᱫᱤᱱ ᱢᱟ ᱦᱩᱭᱱᱟ, 24 ᱜᱷᱚᱱᱴᱟ ᱢᱟ ᱦᱩᱭᱱᱟ, ᱟᱨ 24 ᱜᱷᱚᱱᱴᱟ ᱛᱟᱺᱜᱤ ᱞᱮ ᱮᱱᱟᱝ ᱟᱯᱮ ᱯᱮ ᱧᱟᱢ ᱠᱮᱭᱟ᱾ ᱛᱚ ᱮᱱᱨᱮᱦᱚᱸ ᱟᱯᱮ ᱤᱧ ᱱᱚᱣᱟ ᱵᱷᱤᱰᱤᱭᱳ ᱨᱤᱧ ᱞᱟᱹᱭ ᱟᱯᱮ ᱠᱟᱱ ᱜᱮᱭᱟ ᱡᱮ ᱟᱯᱮ ᱥᱟᱹᱜᱩᱱ ᱥᱚᱯ, ᱡᱟᱦᱟᱸ ᱡᱚ ᱤᱧ ᱥᱟᱹᱜᱩᱱ ᱥᱚᱯ ᱤᱫᱤ ᱠᱟᱛᱮ ᱵᱷᱤᱰᱤᱭᱳᱧ ᱵᱮᱱᱟᱣ ᱟᱠᱟᱫ, ᱡᱮ ᱥᱟᱹᱜᱩᱱ ᱥᱚᱯ ᱠᱷᱚᱱᱟᱜ ᱟᱯᱮ ᱱᱟᱯᱟᱭ ᱱᱟᱯᱟᱭ ᱥᱟᱹᱲᱤ ᱠᱚ ᱟᱯᱮ ᱯᱮ ᱧᱟᱢ ᱠᱮᱭᱟ᱾ ᱛᱚ ᱥᱟᱹᱜᱩᱱ ᱥᱚᱯ ᱮᱯ ᱟᱯᱮ ᱪᱮᱫ ᱞᱮᱠᱟ ᱨᱮᱯᱮ ᱧᱟᱢ ᱠᱮᱭᱟ, ᱪᱮᱫ ᱞᱮᱠᱟ ᱚᱱᱟ ᱯᱮ ᱤᱭᱩᱡᱽ ᱠᱮᱭᱟ, ᱚᱱᱟ ᱠᱚ ᱱᱚᱣᱟ ᱵᱷᱤᱰᱤᱭᱳ ᱨᱮ ᱤᱧ ᱟᱯᱮᱧ ᱞᱟᱹᱭ ᱟᱯᱮᱭᱟ᱾ ᱛᱚ ᱫᱮᱞᱟ ᱵᱚ, ᱚᱠᱚᱭ ᱠᱚ ᱥᱟᱱᱛᱟᱲᱤ ᱠᱨᱤᱭᱮᱴᱤᱵᱷᱤᱴᱤ ᱡᱩᱫᱤ ᱵᱟᱯᱮ ᱥᱟᱵᱥᱠᱨᱟᱭᱤᱵ ᱟᱠᱟᱫ ᱛᱟᱵᱚᱱ, ᱥᱟᱵᱥᱠᱨᱟᱭᱤᱵ ᱨᱮ ᱠᱞᱤᱠ ᱢᱮ, ᱤᱱᱟᱹ ᱛᱟᱭᱚᱢ ᱱᱳᱴᱤᱯᱷᱤᱠᱮᱥᱚᱱ ᱦᱤᱡᱩᱜᱼᱟ, ᱱᱳᱴᱤᱯᱷᱤᱠᱮᱥᱚᱱ ᱨᱮ ᱠᱞᱤᱠ ᱠᱟᱛᱮ ᱚᱞ ᱨᱮ ᱠᱞᱤᱠ ᱠᱟᱜ ᱢᱟ᱾ ᱢᱟᱲᱟᱝ ᱥᱮᱫ ᱫᱮᱞᱟ ᱵᱚ ᱵᱷᱤᱰᱤᱭᱳ ᱧᱮᱞ ᱢᱟ᱾ ᱟᱨ ᱯᱷᱨᱮᱱᱰ, ᱚᱠᱚᱭ ᱠᱚ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣᱮᱫᱼᱟ, ᱟᱯᱮᱭᱟᱜ ᱠᱚᱢᱮᱱᱴᱥ ᱡᱮᱢᱛᱤ ᱤᱧᱤᱧ ᱯᱟᱲᱦᱟᱣ ᱢᱟ ᱡᱮ ᱟᱯᱮ ᱪᱮᱫ ᱞᱮᱠᱟ ᱯᱮ ᱵᱩᱡᱷᱟᱹᱣᱮᱫᱼᱟ ᱢᱮᱱᱛᱮ᱾ ᱛᱚ ᱚᱱᱠᱟ ᱜᱮ ᱵᱟᱨᱭᱟ ᱵᱚᱭᱦᱟ ᱠᱤᱱ ᱠᱚᱢᱮᱱᱴᱥ ᱟᱠᱟᱫᱼᱟ ᱡᱮ ᱥᱟᱹᱜᱩᱱ ᱥᱚᱯ ᱮᱯ ᱚᱠᱟᱨᱮ ᱟᱞᱮ ᱞᱮ ᱧᱟᱢᱟ? ᱛᱚ ᱚᱱᱟ ᱤᱫᱤ ᱠᱟᱛᱮ ᱜᱮ ᱱᱚᱣᱟ ᱵᱷᱤᱰᱤᱭᱳ ᱤᱧᱤᱧ ᱵᱮᱱᱟᱣ ᱟᱠᱟᱫᱼᱟ ᱡᱮ ᱥᱟᱹᱜᱩᱱ ᱥᱚᱯ ᱟᱯᱮ ᱰᱤᱥᱠᱨᱤᱯᱥᱚᱱ ᱨᱮ ᱞᱤᱝᱠ ᱤᱧ ᱮᱢ ᱟᱠᱟᱫᱼᱟ, ᱚᱱᱟ ᱞᱤᱝᱠ ᱨᱮ ᱟᱯᱮ ᱯᱮ ᱠᱞᱤᱠ ᱠᱷᱟᱱ ᱰᱟᱭᱨᱮᱠᱴ ᱟᱯᱮ ᱤᱫᱤ ᱯᱮᱭᱟ ᱵᱨᱟᱣᱡᱟᱨ ᱛᱮ, ᱮᱸᱰᱮ ᱠᱷᱚᱱ ᱛᱮ ᱟᱯᱮ ᱯᱮ ᱰᱟᱣᱩᱱᱞᱳᱰ ᱠᱮᱭᱟ᱾ ᱛᱚ ᱫᱮᱞᱟ ᱵᱚ ᱢᱟᱲᱟᱝ ᱥᱮᱫ ᱵᱷᱤᱰᱤᱭᱳ ᱧᱮᱞ ᱯᱮ᱾ ᱯᱷᱨᱮᱱᱰ, ᱛᱚ ᱥᱟᱹᱜᱩᱱ ᱥᱚᱯ ᱟᱯᱮ ᱵᱨᱟᱣᱡᱟᱨ ᱛᱮ ᱤᱫᱤ ᱯᱮᱭᱟ, ᱡᱟᱦᱟᱸ ᱡᱮ ᱤᱧ ᱰᱤᱥᱠᱨᱤᱯᱥᱚᱱ ᱨᱮ ᱞᱤᱝᱠ ᱤᱧ ᱮᱢ ᱟᱠᱟᱫ, ᱚᱱᱟ ᱞᱤᱝᱠ ᱨᱮ ᱟᱯᱮ ᱯᱮ ᱠᱞᱤᱠ ᱠᱷᱟᱱ ᱟᱯᱮ ᱤᱫᱤ ᱯᱮᱭᱟ ᱵᱨᱟᱣᱡᱟᱨ ᱨᱮ᱾ ᱵᱨᱟᱣᱡᱟᱨ ᱨᱮ ᱤᱫᱤ ᱠᱟᱛᱮ ᱟᱯᱮ ᱯᱮ ᱰᱟᱣᱩᱱᱞᱳᱰᱟ᱾ ᱛᱚ ᱟᱯᱮ ᱰᱟᱣᱩᱱᱞᱳᱰ ᱠᱟᱛᱮ ᱚᱱᱟ ᱪᱮᱫ ᱞᱮᱠᱟ ᱯᱮ ᱤᱭᱩᱡᱟ, ᱫᱮᱞᱟ ᱵᱚ ᱚᱱᱟᱜᱮ ᱤᱧ ᱟᱯᱮᱧ ᱞᱟᱹᱭ ᱟᱯᱮᱭᱟ᱾ ᱛᱚ ᱫᱮᱞᱟ ᱵᱚ ᱢᱟᱲᱟᱝ ᱟᱯᱮ ᱰᱟᱣᱩᱱᱞᱳᱰ ᱧᱮᱞ ᱯᱮ, ᱰᱟᱣᱩᱱᱞᱳᱰ ᱪᱮᱫ ᱞᱮᱠᱟ ᱰᱟᱣᱩᱱᱞᱳᱰ ᱦᱩᱭᱩᱜᱼᱟ᱾ ᱯᱷᱨᱮᱱᱰ, ᱛᱚ ᱟᱯᱮ ᱡᱩᱫᱤ ᱢᱳᱵᱟᱭᱤᱞ ᱛᱮᱯᱮ ᱰᱟᱣᱩᱱᱞᱳᱰ ᱥᱟᱱᱟᱭᱮᱫ ᱯᱮᱭᱟ, ᱮᱱᱠᱷᱟᱱ ᱫᱚ ᱟᱯᱮ ᱥᱮ ᱱᱚᱝᱠᱟ ᱤᱱᱴᱟᱨᱯᱷᱮᱥ ᱟᱯᱮ ᱦᱮᱡ ᱟᱯᱮᱭᱟ᱾ ᱛᱚ ᱟᱯᱮ ᱮᱸᱰᱮ ᱠᱷᱚᱱ ᱛᱮ ᱪᱮᱫ ᱯᱮ ᱪᱤᱠᱟᱹᱭᱟ, ᱱᱚᱣᱟ ᱯᱮᱭᱟ ᱴᱤᱠ ᱨᱮ ᱠᱞᱤᱠ ᱠᱟᱛᱮ ᱟᱯᱮ ᱰᱮᱥᱠᱴᱚᱯ ᱥᱟᱭᱤᱴ ᱢᱳᱰ ᱟᱯᱮ ᱟᱯᱮᱭᱟᱜ ᱵᱨᱟᱣᱡᱟᱨ, ᱮᱱᱠᱷᱟᱱ ᱫᱚ ᱟᱯᱮ ᱱᱚᱝᱠᱟ ᱯᱮ ᱧᱮᱞᱟ᱾ ᱛᱚ ᱱᱚᱝᱠᱟ ᱧᱮᱞ ᱠᱟᱛᱮ ᱟᱯᱮ ᱪᱮᱫ ᱞᱮᱠᱟᱨᱮ ᱱᱚᱣᱟ ᱥᱟᱹᱜᱩᱱ ᱥᱚᱯ ᱯᱮ ᱟᱯᱮ ᱯᱮ ᱰᱟᱣᱩᱱᱞᱳᱰ ᱠᱮᱭᱟ᱾ ᱛᱚ ᱟᱯᱮ ᱱᱚᱰᱮ ᱰᱟᱣᱩᱱᱞᱳᱰ ᱚᱞ ᱠᱟᱱᱟ ᱞᱟᱛᱟᱨ ᱨᱮ, ᱛᱚ ᱚᱱᱟ ᱰᱟᱣᱩᱱᱞᱳᱰ ᱨᱮ ᱟᱯᱮ ᱠᱞᱤᱠ ᱯᱮ᱾ ᱚᱱᱟ ᱰᱟᱣᱩᱱᱞᱳᱰ ᱨᱮ ᱠᱞᱤᱠ ᱠᱮᱫ ᱠᱷᱟᱱ ᱟᱯᱮ ᱤᱫᱤ ᱯᱮᱭᱟ ᱰᱟᱣᱩᱱᱞᱳᱰ ᱛᱮ, ᱡᱟᱦᱟᱸ ᱡᱚ ᱟᱯᱮ ᱰᱟᱣᱩᱱᱞᱳᱰ ᱠᱮᱭᱟ ᱯᱮ᱾ ᱛᱚ ᱧᱮᱞ ᱢᱮ, ᱥᱟᱹᱜᱩᱱ ᱥᱚᱯ ᱚᱞ ᱟᱠᱟᱱᱟ ᱱᱚᱰᱮ᱾ ᱟᱯᱮ ᱱᱚᱣᱟ ᱦᱩᱭᱩᱜ ᱠᱟᱱᱟ 1.2.31 KB ᱠᱟᱱᱟ᱾ ᱛᱚ ᱱᱚᱰᱮ ᱱᱤᱛᱚᱝ ᱟᱯᱮ ᱰᱟᱣᱩᱱᱞᱳᱰ ᱚᱞ ᱟᱠᱟᱱ ᱴᱷᱮᱱ ᱟᱯᱮ ᱱᱚᱰᱮ ᱰᱟᱣᱩᱱᱞᱳᱰ ᱚᱞ ᱟᱠᱟᱱ ᱴᱷᱮᱱ ᱟᱯᱮ ᱯᱮ ᱠᱞᱤᱠᱟ, ᱡᱮ ᱰᱟᱣᱩᱱᱞᱳᱰ ᱪᱤᱱᱦᱟᱹ ᱢᱮᱱᱟᱜ ᱴᱷᱮᱱ ᱟᱯᱮ ᱯᱮ ᱠᱞᱤᱠᱟ᱾ ᱮᱸᱰᱮ ᱠᱷᱚᱱ ᱛᱮ ᱱᱚᱰᱮ ᱟᱯᱮ ᱯᱮ ᱰᱟᱣᱩᱱᱞᱳᱰ ᱠᱮᱭᱟ᱾ ᱛᱚ ᱱᱚᱰᱮ ᱢᱮ, "This type of file can harm your device. Do you want to keep sagunshop.apk anyway?" ᱛᱚ ᱟᱯᱮ ᱳᱠᱮ ᱨᱮᱯᱮ ᱠᱞᱤᱠᱟ, ᱛᱚ ᱟᱯᱮ ᱰᱟᱣᱩᱱᱞᱳᱰ ᱦᱩᱭᱩᱜ ᱠᱟᱱᱟ᱾ ᱛᱚ ᱧᱮᱞ ᱢᱮ, ᱱᱤᱛᱚᱝ ᱳᱯᱮᱱ ᱦᱩᱭᱱᱟ᱾ ᱳᱯᱮᱱ ᱨᱮ ᱟᱯᱮ ᱠᱞᱤᱠ ᱯᱮ᱾ ᱳᱯᱮᱱ ᱨᱮᱯᱮ ᱠᱞᱤᱠ ᱞᱮᱠᱷᱟᱱ ᱱᱚᱝᱠᱟ ᱟᱯᱮ ᱤᱱᱴᱟᱨᱯᱷᱮᱥ ᱧᱟᱢ ᱟᱯᱮᱭᱟ᱾ ᱛᱚ ᱱᱚᱝᱠᱟ ᱤᱱᱴᱟᱨᱯᱷᱮᱥ ᱧᱟᱢ ᱛᱟᱭᱚᱢ ᱱᱚᱰᱮ ᱤᱱᱥᱴᱚᱞ ᱨᱮ ᱟᱯᱮ ᱯᱮ ᱠᱞᱤᱠᱟ᱾ ᱤᱱᱥᱴᱚᱞ ᱨᱮ ᱠᱞᱤᱠ ᱠᱮᱫ ᱛᱟᱭᱚᱢ ᱱᱚᱣᱟ ᱤᱱᱥᱴᱚᱞᱤᱝᱚᱜ ᱠᱟᱱᱟ᱾ ᱤᱱᱥᱴᱚᱞᱤᱝ ᱮᱱ ᱛᱟᱭᱚᱢ ᱱᱤᱛᱚᱝ ᱟᱯᱮ ᱥᱠᱮᱱ ᱟᱭ ᱢᱳᱵᱟᱭᱤᱞ ᱛᱟᱯᱮ, ᱱᱚᱣᱟ ᱥᱟᱹᱜᱩᱱ ᱥᱚᱯ ᱮ ᱥᱠᱮᱱᱟ᱾ ᱥᱠᱮᱱ ᱠᱮᱫ ᱛᱟᱭᱚᱢ ᱟᱯᱮ ᱳᱯᱮᱱ ᱨᱮᱯᱮ ᱠᱞᱤᱠᱟ᱾ ᱳᱯᱮᱱ ᱨᱮᱯᱮ ᱠᱞᱤᱠ ᱠᱮᱫ ᱠᱷᱟᱱ ᱱᱚᱣᱟ ᱟᱯᱮ ᱰᱟᱭᱨᱮᱠᱴ ᱢᱮᱱ ᱯᱮᱡᱽ ᱛᱮ ᱟᱹᱜᱩ ᱯᱮᱭᱟ᱾ ᱢᱮᱱ ᱯᱮᱡᱽ ᱛᱮ ᱟᱹᱜᱩ ᱠᱮᱫ ᱛᱟᱭᱚᱢ ᱟᱯᱮ ᱱᱚᱰᱮ ᱯᱮ ᱧᱟᱢ ᱠᱮᱭᱟ ᱡᱮ ᱥᱟᱹᱜᱩᱱ ᱥᱚᱯ ᱠᱷᱚᱱᱟᱜ ᱟᱯᱮ, ᱛᱚ ᱱᱚᱰᱮ "Enter your phone number", ᱛᱚ ᱱᱚᱰᱮ ᱟᱯᱮᱭᱟᱜ ᱢᱳᱵᱟᱭᱤᱞ ᱱᱚᱢᱵᱚᱨ, ᱮᱸᱰᱮ ᱠᱷᱚᱱ ᱛᱮ "Your request met", optional ᱢᱮᱱᱟᱜᱼᱟ, ᱚᱱᱟ ᱮᱢ ᱟᱯᱮ ᱵᱟᱯᱮ ᱮᱢᱟ, ᱛᱚ ᱟᱨ ᱪᱮᱫ ᱦᱚᱸ ᱵᱟᱝᱟ᱾ ᱟᱯᱮ ᱱᱚᱣᱟ ᱱᱚᱰᱮ ᱵᱮᱠ ᱠᱟᱜ ᱯᱮ᱾ ᱛᱚ ᱧᱮᱞ ᱢᱮ, ᱱᱚᱰᱮ ᱥᱟᱹᱜᱩᱱ ᱥᱚᱯ ᱨᱮ ᱦᱮᱡ ᱠᱟᱛᱮ ᱟᱯᱮ ᱯᱟᱹᱧᱪᱤ ᱥᱟᱹᱲᱤ, ᱡᱷᱟᱹᱞ ᱥᱟᱹᱲᱤ, ᱞᱩᱢᱟᱹᱝ ᱥᱟᱹᱲᱤ, ᱦᱚ ᱥᱟᱹᱲᱤ, ᱠᱟᱪᱟ ᱫᱷᱩᱛᱤ ᱟᱯᱮ ᱯᱮ ᱧᱟᱢᱮᱜᱼᱟ᱾ ᱛᱚ ᱱᱚᱣᱟ ᱟᱯᱮ ᱟᱹᱰᱤᱜᱟᱱ ᱱᱚᱰᱮ ᱥᱟᱹᱲᱤ ᱱᱤᱛᱚᱝ ᱯᱟᱵᱽᱞᱤᱥ ᱟᱠᱟᱱᱟ ᱡᱮ ᱱᱚᱣᱟ ᱫᱷᱩᱛᱤ ᱠᱚ ᱟᱹᱰᱤᱜᱟᱱ᱾ ᱛᱚ ᱱᱚᱰᱮ ᱟᱹᱰᱤ ᱱᱟᱯᱟᱭ ᱱᱟᱯᱟᱭᱟᱜ ᱯᱮ ᱧᱟᱢᱟ ᱠᱚᱢ ᱯᱩᱭᱥᱟᱹ ᱛᱮ, ᱚᱱᱟ ᱦᱚᱸ᱾ ᱛᱚ ᱧᱮᱞ ᱢᱟ, ᱱᱚᱝᱠᱟ ᱟᱯᱮ ᱤᱱᱴᱟᱨᱯᱷᱮᱥ ᱧᱟᱢᱟ ᱠᱮᱜᱼᱟ ᱯᱮ᱾ ᱛᱚ ᱱᱚᱣᱟ ᱤᱫᱤ ᱠᱟᱛᱮ ᱜᱮ ᱤᱧ ᱯᱩᱭᱞᱩ ᱵᱷᱤᱰᱤᱭᱳᱧ ᱵᱮᱱᱟᱣ ᱠᱟᱜᱼᱟ ᱡᱮ ᱟᱯᱮ ᱪᱮᱫ ᱞᱮᱠᱟ ᱟᱯᱮ ᱯᱮ ᱠᱤᱨᱤᱧ ᱠᱮᱭᱟ᱾ ᱛᱚ ᱱᱚᱣᱟ ᱡᱩᱫᱤ ᱟᱯᱮ ᱧᱮᱞ ᱢᱟ, ᱯᱤᱝᱠ ᱮᱱᱰ ᱜᱨᱤᱱ ᱮᱢᱵᱨᱚᱭᱰᱟᱨᱤ ᱥᱟᱹᱲᱤ, ᱛᱚ ᱱᱚᱣᱟ ᱡᱩᱫᱤ ᱟᱯᱮ ᱯᱮ ᱠᱤᱨᱤᱧᱟ, ᱚᱱᱟ ᱟᱯᱮ ᱯᱮ ᱠᱞᱤᱠᱟ, ᱮᱸᱰᱮ ᱠᱷᱚᱱ ᱛᱮ ᱱᱚᱣᱟ ᱨᱮᱱᱟᱝ ᱫᱟᱢ ᱦᱩᱭᱩᱜ ᱠᱟᱱᱟ, ᱧᱮᱞ ᱢᱮ, 659 ᱴᱟᱠᱟ᱾ ᱛᱚ ᱱᱚᱣᱟ ᱯᱷᱳᱴᱳ ᱦᱚᱸ ᱟᱯᱮ ᱯᱮ ᱧᱮᱞᱮᱜᱼᱟ ᱡᱮ ᱱᱚᱣᱟ ᱱᱚᱝᱠᱟ ᱧᱮᱞᱚᱜᱼᱟ᱾ ᱛᱚ ᱟᱨ ᱞᱟᱛᱟᱨ ᱨᱮ ᱟᱨ ᱜᱮᱯᱮ ᱧᱮᱞᱮᱜᱼᱟ, ᱱᱚᱰᱮ ᱧᱮᱞ ᱢᱮ, ᱵᱮᱠ ᱥᱮᱫ ᱠᱷᱚᱱᱟᱜ, ᱜᱚᱴᱟ ᱯᱟᱲᱟ ᱠᱷᱚᱱᱟᱜ ᱜᱮ ᱱᱚᱰᱮ ᱯᱷᱳᱴᱳ ᱟᱡ ᱮ ᱮᱢ ᱟᱠᱟᱫᱼᱟ᱾ ᱛᱚ ᱚᱱᱟ ᱧᱮᱞ ᱠᱟᱛᱮ ᱟᱯᱮ ᱯᱮ ᱤᱭᱟᱹᱭᱟ᱾ ᱮᱸᱰᱮ ᱠᱷᱚᱱ ᱛᱮ ᱱᱚᱰᱮ ᱵᱟᱭ ᱱᱟᱣ ᱚᱞ ᱟᱠᱟᱱᱟ, ᱮᱸᱰᱮ ᱠᱷᱚᱱ ᱛᱮ add to cart, add to cart ᱨᱮᱠᱷᱟᱱ ᱫᱚ ᱟᱯᱮ ᱠᱟᱨᱴ ᱨᱮ ᱥᱮᱵᱷ ᱠᱟᱛᱮ ᱛᱟᱦᱮᱱᱟ ᱡᱮ ᱛᱤᱱ ᱡᱚᱦᱚᱜ ᱟᱯᱮ ᱯᱩᱭᱥᱟᱹ ᱦᱩᱭᱩᱜᱼᱟ ᱩᱱ ᱡᱚᱦᱚᱜ ᱟᱯᱮ ᱯᱮ ᱠᱤᱨᱤᱧ ᱠᱮᱭᱟ᱾ ᱛᱚ ᱵᱟᱭ ᱱᱟᱣ ᱨᱮᱯᱮ ᱠᱞᱤᱠ ᱠᱷᱟᱱ ᱫᱚ ᱟᱯᱮ ᱰᱟᱭᱨᱮᱠᱴ ᱱᱚᱝᱠᱟ ᱦᱮᱡ ᱟᱯᱮᱭᱟ᱾ ᱮᱸᱰᱮ ᱠᱷᱚᱱ ᱛᱮ ᱱᱚᱰᱮ ᱟᱯᱮ ᱪᱮᱠ ᱟᱣᱩᱴ ᱨᱮᱯᱮ ᱠᱞᱤᱠᱟ᱾ ᱮᱸᱰᱮ ᱠᱷᱚᱱ ᱛᱮ ᱱᱚᱰᱮ ᱟᱯᱮᱭᱟᱜ ᱧᱩᱛᱩᱢ ᱯᱮ ᱮᱢᱟ, ᱯᱷᱳᱱ ᱱᱚᱢᱵᱚᱨ ᱯᱮ ᱮᱢᱟ, ᱮᱰᱨᱮᱥ ᱯᱮ ᱮᱢᱟ, ᱥᱤᱴᱤ ᱯᱮ ᱮᱢᱟ, ᱯᱤᱱ ᱠᱳᱰ ᱯᱮ ᱮᱢᱟ᱾ ᱮᱸᱰᱮ ᱠᱷᱚᱱ ᱛᱮ ᱯᱮᱢᱮᱱᱴ ᱡᱚ ᱠᱳᱰ ᱛᱟᱦᱮᱸ ᱠᱚᱜᱼᱟ, ᱚᱱᱟ ᱠᱳᱰ ᱡᱩᱫᱤ ᱟᱯᱮ ᱢᱮᱱᱟᱜᱼᱟ ᱮᱱᱠᱷᱟᱱ ᱫᱚ ᱠᱳᱰ ᱨᱮ ᱟᱯᱮ ᱠᱞᱤᱠ ᱯᱮ᱾ ᱮᱸᱰᱮ ᱠᱷᱚᱱ ᱛᱮ ᱟᱨ ᱟᱯᱮ ᱡᱩᱫᱤ ᱚᱱᱞᱟᱭᱤᱱ ᱮᱱᱠᱷᱟᱱ ᱫᱚ ᱚᱱᱞᱟᱭᱤᱱ ᱟᱯᱮ ᱠᱞᱤᱠ ᱯᱮ᱾ ᱛᱚ ᱯᱨᱳᱢᱳ ᱠᱳᱰ ᱡᱟᱦᱟᱸ ᱡᱚ ᱠᱳᱰ ᱢᱮᱱᱟᱜᱼᱟ, ᱱᱚᱰᱮ ᱯᱨᱳᱢᱳ ᱠᱳᱰ ᱚᱯᱥᱚᱱᱟᱞ ᱢᱮᱱᱟᱜᱼᱟ, ᱱᱚᱰᱮ ᱮᱢ ᱠᱟᱛᱮ ᱟᱯᱮ ᱟᱯᱞᱟᱭ ᱨᱮᱯᱮ ᱠᱞᱤᱠᱟ᱾ ᱛᱚ ᱮᱰᱤᱥᱚᱱᱟᱞ ᱱᱳᱴ ᱚᱯᱥᱚᱱᱟᱞ ᱢᱮᱱᱟᱜᱼᱟ, ᱱᱚᱰᱮ ᱡᱩᱫᱤ ᱟᱯᱮᱭᱟᱜ ᱤᱫᱤ ᱠᱟᱛᱮ ᱡᱟᱦᱟᱱᱟᱜ ᱜᱮ ᱟᱯᱮ ᱮᱰᱨᱮᱥ ᱤᱫᱤ ᱠᱟᱛᱮ ᱟᱯᱮ ᱡᱩᱫᱤ ᱯᱮ ᱢᱮᱱᱥᱚᱱᱟ ᱮᱱᱠᱷᱟᱱ ᱚᱸᱰᱮ ᱦᱚᱸ ᱟᱯᱮ ᱯᱮ ᱮᱢ ᱫᱟᱲᱮᱭᱟᱜᱼᱟ᱾ ᱛᱚ ᱯᱞᱮᱥ ᱚᱰᱟᱨ ᱚᱞ ᱟᱠᱟᱱᱟ, ᱚᱱᱟ ᱯᱞᱮᱥ ᱚᱰᱟᱨ ᱨᱮ ᱟᱯᱮ ᱠᱞᱤᱠ ᱯᱮ᱾ ᱱᱚᱰᱮ ᱟᱯᱮ ᱯᱮᱢᱮᱱᱴ ᱞᱟᱹᱜᱤᱫ ᱛᱮ ᱠᱷᱚᱡᱚᱜᱼᱟᱭ᱾ ᱛᱚ ᱱᱚᱰᱮ ᱧᱮᱞ ᱢᱟ, ᱯᱮᱢᱮᱱᱴ ᱟᱯᱮ ᱪᱮᱫ ᱞᱮᱠᱟ ᱯᱮ ᱯᱮᱢᱮᱱᱴᱟ, ᱠᱟᱨᱰ ᱡᱩᱫᱤ ᱟᱯᱮ card, Visa card, Master card, RuPay card ᱟᱨ ᱜᱮ ᱢᱮᱱᱟᱜᱼᱟ ᱮᱢᱟᱱ ᱛᱮᱭᱟᱜ ᱠᱚ᱾ ᱮᱸᱰᱮ ᱠᱷᱚᱱ ᱛᱮ UPI ᱢᱮᱱᱟᱜᱼᱟ, ᱱᱮᱴ ᱵᱮᱝᱠᱤᱝ ᱢᱮᱱᱟᱜᱼᱟ, ᱣᱟᱞᱮᱴ ᱢᱮᱱᱟᱜᱼᱟ, ᱯᱮ ᱞᱮᱴᱟᱨ ᱢᱮᱱᱟᱜᱼᱟ, ᱞᱮᱸᱜᱟ ᱯᱟᱥᱴᱟ ᱨᱮ ᱯᱮᱭᱟ ᱜᱟᱨ ᱢᱮᱱᱟᱜᱼᱟ, ᱚᱱᱟ ᱯᱮᱭᱟ ᱜᱟᱨ ᱯᱮ ᱠᱞᱤᱠᱟ᱾ ᱱᱚᱰᱮ ᱮᱰ ᱠᱟᱨᱰ ᱯᱮ ᱧᱟᱢᱟ, ᱠᱚᱱᱴᱟᱠᱴ ᱯᱮ ᱧᱟᱢᱟ, ᱠᱟᱴᱟᱞᱚᱜᱥ ᱯᱮ ᱧᱟᱢᱟ, ᱤᱱᱯᱷᱚᱨᱢᱮᱥᱚᱱ ᱯᱮ ᱧᱟᱢᱟ, ᱮᱠᱟᱣᱩᱱᱴ ᱯᱮ ᱧᱟᱢᱟ᱾ ᱛᱚ ᱱᱚᱰᱮ ᱟᱯᱮ ᱮᱠᱟᱣᱩᱱᱴ ᱵᱮᱱᱟᱣ ᱛᱮ ᱦᱩᱭ ᱟᱯᱮᱭᱟ, ᱡᱟᱦᱟᱸ ᱠᱤ ᱟᱯᱮ ᱚᱱᱟ ᱮᱰᱨᱮᱥ ᱛᱮ ᱦᱤᱡᱩᱜᱼᱟ, ᱡᱟᱦᱟᱸ ᱡᱚ ᱟᱯᱮ ᱮᱰᱨᱮᱥ ᱚᱸᱰᱮ ᱯᱮ ᱯᱷᱤᱞᱟᱯ ᱠᱟᱜᱼᱟ, ᱚᱱᱟ ᱮᱰᱨᱮᱥ ᱛᱮ ᱦᱤᱡᱩᱜᱼᱟ᱾ ᱮᱸᱰᱮ ᱠᱷᱚᱱ ᱛᱮ ᱟᱯᱮ ᱨᱤ ᱚᱰᱟᱨ ᱦᱚᱸᱯᱮ ᱨᱤ ᱚᱰᱟᱨ ᱠᱮᱭᱟ, ᱢᱟᱭ ᱚᱰᱟᱨ ᱯᱮ ᱧᱮᱞ ᱠᱮᱭᱟ ᱟᱯᱮ ᱛᱤᱱᱟᱹᱜ ᱯᱮ ᱚᱰᱟᱨ ᱠᱟᱜᱼᱟ᱾ ᱮᱸᱰᱮ ᱠᱷᱚᱱ ᱛᱮ ᱠᱟᱨᱰ ᱨᱮ ᱟᱯᱮ ᱯᱮ ᱧᱮᱞ ᱠᱮᱭᱟ ᱡᱮ ᱪᱮᱫ ᱪᱮᱫ ᱠᱟᱨᱰ ᱨᱮ ᱟᱯᱮ ᱢᱮᱱᱟᱜᱼᱟ᱾ ᱛᱚ ᱯᱷᱨᱮᱱᱰ, ᱟᱯᱮ ᱡᱩᱫᱤ ᱥᱟᱹᱜᱩᱱ ᱥᱚᱯ ᱚᱱᱟᱨ ᱥᱟᱞᱟᱜ ᱟᱯᱮ ᱦᱳᱣᱟᱴᱥᱚᱯ ᱛᱮ ᱟᱯᱮ ᱡᱩᱫᱤ ᱠᱟᱛᱷᱟ ᱥᱟᱱᱟ ᱯᱮᱭᱟ, ᱮᱱᱠᱷᱟᱱ ᱱᱚᱰᱮ ᱧᱮᱞ ᱢᱟ ᱯᱚᱯ ᱟᱯ ᱞᱮᱠᱟ ᱦᱮᱡ ᱠᱚᱜᱼᱟ, ᱦᱳᱣᱟᱴᱥᱚᱯ ᱪᱤᱱᱦᱟᱹ ᱮᱰ ᱴᱩ ᱠᱟᱨᱰ ᱪᱮᱛᱟᱱ ᱨᱮ ᱚᱞ ᱠᱟᱱᱟ, ᱚᱱᱟ ᱟᱯᱮ ᱚᱸᱰᱮ ᱯᱮ ᱠᱞᱤᱠ ᱮᱫ ᱠᱷᱟᱱ ᱚᱴᱳᱢᱮᱴᱤᱠᱞᱤ ᱟᱯᱮ ᱦᱳᱣᱟᱴᱥᱚᱯ ᱡᱩᱫᱤ ᱯᱮ ᱠᱷᱩᱞᱟᱹᱣ ᱠᱟᱜ, ᱚᱸᱰᱮ ᱨᱤᱰᱟᱭᱨᱮᱠᱴ ᱯᱮᱭᱟᱭ᱾ ᱛᱚ ᱟᱯᱮ ᱱᱚᱰᱮ ᱡᱮ "Hello Sagun Shop, I want to order one pink and green embroidery saree, Sagun Shop", ᱚᱱᱠᱟ ᱟᱯᱮ ᱤᱭᱟᱹ ᱠᱟᱛᱮ ᱱᱚᱰᱮ ᱡᱟᱦᱟᱸ ᱜᱮ ᱛᱟᱦᱮᱸ ᱠᱚᱜᱼᱟ ᱱᱟᱦᱟᱜ ᱚᱱᱟ ᱥᱟᱹᱲᱤ ᱥᱤᱨᱤᱭᱟᱞ, ᱮᱸᱰᱮ ᱠᱷᱚᱱ ᱛᱮ ᱟᱯᱮ ᱯᱮ ᱢᱮᱥᱮᱡᱽ ᱟᱠᱚᱣᱟ᱾ ᱛᱚ ᱟᱯᱮ ᱱᱚᱣᱟ ᱪᱮᱫ ᱞᱮᱠᱟ ᱯᱮ ᱵᱩᱡᱷᱟᱹᱣ ᱠᱮᱜᱼᱟ, ᱟᱯᱮ ᱠᱚᱢᱮᱱᱴ ᱵᱚᱠᱥ ᱨᱮ ᱞᱟᱹᱭ ᱢᱮ᱾ ᱢᱟ ᱛᱚᱵᱮ ᱡᱚᱦᱟᱨ ᱜᱮ᱾